ᱵᱟᱹᱞᱤᱧ ᱟᱹᱜᱩ ᱠᱟᱜᱼᱟ᱾ ᱢᱟ, ᱚᱱᱟ ᱵᱚᱞᱚ ᱩᱰᱩᱠ ᱠᱟᱛᱮ ᱟᱠᱟᱭ ᱢᱮ᱾ ᱠᱩᱢᱟᱹᱝ ᱫᱚ ᱵᱚᱞᱚᱱ ᱢᱮ ᱫᱚ᱾ ᱟᱠᱟᱭ ᱢᱮ᱾ ᱵᱟᱝ, ᱵᱚᱞᱚ ᱠᱚ ᱢᱚᱬᱮ ᱠᱚ ᱵᱚᱞᱚᱱᱟ ᱚᱸᱰᱮ᱾ ᱤᱧ ᱪᱮᱫ ᱤᱧ ᱵᱚᱞᱚᱱᱟ? ᱩᱰᱩᱠ ᱵᱚᱞᱛᱮ᱾ ᱫᱩ ᱵᱟ ᱵᱚᱞᱚᱱ ᱢᱮ ᱫᱩ ᱚᱸᱰᱮ, ᱚᱱᱟ ᱵᱮᱥ ᱞᱮᱠᱟ᱾ ᱱᱚᱣᱟ ᱢᱟᱨᱥᱟᱞ ᱨᱮ ᱠᱚ ᱥᱮ? ᱦᱮᱸ, ᱱᱮᱜᱼᱮ ᱱᱮᱛᱟᱨ ᱨᱮ ᱤᱭᱟᱹᱭ ᱢᱟ ᱟᱨ ᱫᱟᱨᱮ ᱚᱱᱟ ᱪᱮᱫ? ᱫᱟᱨᱮ ᱠᱟᱱᱟ᱾ ᱦᱳᱭ, ᱴᱷᱤᱠ ᱜᱮᱭᱟ᱾ ᱦᱳᱭ, ᱵᱟᱠᱷᱟᱱ ᱱᱚᱛᱮ ᱨᱮ᱾ ᱫᱮ, ᱟᱹᱜᱩᱭ ᱢᱮ ᱚᱱᱟ ᱯᱟᱛᱲᱟ ᱨᱮᱭᱟᱜ ᱫᱟᱠᱟ᱾ ᱯᱟᱛᱲᱟ ᱨᱮᱭᱟᱜ ᱫᱟᱠᱟ ᱫᱟᱜ ᱱᱟ ᱵᱟᱭ ᱫᱩᱞ ᱠᱟᱱᱟ ᱵᱟᱹᱵᱩ, ᱫᱟᱜ ᱠᱟᱹᱴᱤᱡ ᱫᱩᱞᱟᱜ ᱢᱮ ᱱᱚᱰᱮ᱾ ᱤᱧ ᱦᱟᱲᱟᱢ ᱫᱚ 50 ᱵᱚᱪᱷᱚᱨ ᱫᱚᱧ ᱛᱟᱦᱮᱱᱟ ᱢᱮᱛᱟᱜ ᱯᱮ᱾ 8:50᱾ 8:50᱾ ᱦᱮᱸ, ᱳᱠᱮ᱾ ᱥᱟᱭᱤᱰ ᱥᱮᱫ ᱨᱮ ᱫᱩᱲᱩᱵ᱾ ᱡᱚᱛᱚ ᱥᱚᱢᱟᱱ᱾ ᱤᱭᱟᱹ, ᱢᱟᱢᱚ᱾ ᱪᱮᱫ ᱵᱟᱹᱵᱩ? ᱟᱨ ᱤᱧ ᱫᱚ ᱛᱚᱞ ᱦᱚᱲ ᱠᱚ ᱛᱚᱞᱮᱫᱼᱟ ᱱᱟ᱾ ᱦᱳᱭ᱾ ᱛᱚᱞ ᱦᱚᱲ ᱠᱚ ᱛᱚᱞᱮᱫᱼᱟ, ᱛᱤᱠᱤ ᱨᱩᱜᱤ᱾ ᱩᱱᱤ ᱫᱚ ᱦᱚᱲ ᱠᱚ ᱧᱩᱨ ᱮᱱᱟ ᱛᱚ᱾ ᱦᱳᱭ᱾ ᱵᱟᱨ ᱛᱟᱦᱮᱸ ᱠᱟᱱᱟ᱾ ᱦᱳᱭ᱾ ᱦᱳᱭ᱾ ᱵᱟᱝ, ᱵᱟᱭ ᱫᱟᱲᱮᱭᱟᱜ ᱠᱟᱱᱟ᱾ ᱵᱟᱥ, ᱴᱷᱤᱠ ᱜᱮᱭᱟ, ᱥᱟᱛᱮ ᱞᱟᱛᱟᱨ ᱜᱮ᱾ ᱟᱹᱨᱩᱵᱚᱜ ᱵᱤᱱ᱾ ᱞᱮᱸᱜᱟ ᱛᱤ ᱛᱮ᱾ ᱞᱮᱸᱜᱟ ᱛᱤ ᱛᱮ᱾ ᱞᱮᱸᱜᱟ ᱛᱤ ᱛᱮ᱾ ᱦᱳᱭ, ᱩᱛᱩ ᱦᱟᱯᱮ᱾ ᱵᱟᱹᱴᱤ ᱥᱟᱞᱟᱜ ᱠᱚ ᱦᱟᱱᱮ ᱵᱟᱹᱴᱤ ᱠᱚ ᱚᱱᱟ᱾ ᱴᱩᱠᱩᱡ ᱛᱟᱹᱵᱤᱱᱟ᱾ ᱱᱚᱛᱮ ᱚᱰᱚᱠ ᱠᱟᱜ ᱵᱤᱱ ᱚᱱᱟ ᱠᱟᱹᱡ ᱢᱤᱫᱴᱤᱡ᱾ ᱟᱹᱨᱩᱵᱚᱜᱼᱟ᱾ ᱡᱚᱢ ᱟᱹᱜᱩ ᱞᱮ ᱛᱟᱨ ᱡᱚᱢ᱾ ᱟᱫᱟ ᱠᱟᱱᱟ ᱥᱮ ᱵᱟᱝ ᱜᱮ ᱩᱛᱩ ᱠᱚ, ᱵᱩᱞᱩᱝ᱾ ᱚᱰᱚᱠ ᱠᱟᱜ ᱵᱩᱞᱩᱝ ᱠᱟᱹᱴᱤᱡ ᱪᱟᱵᱟ ᱮᱢᱟᱫ ᱠᱤᱱᱟ᱾ ᱚᱱᱟ ᱥᱟᱭᱤᱰ ᱠᱟᱜ᱾ ᱴᱤᱯᱟᱨ ᱪᱟᱸᱫᱟ᱾ ᱴᱩᱠᱩᱡ ᱛᱟᱹᱠᱤᱱ ᱱᱩᱠᱤᱱ ᱚᱰᱚᱠ ᱛᱟᱹᱠᱤᱱ, ᱱᱩᱠᱤᱱ ᱚᱰᱚᱠ ᱞᱮᱠᱷᱟᱱ ᱴᱩᱠᱩᱡ ᱚᱰᱚᱠ ᱵᱤᱱ᱾ ᱴᱩᱠᱩᱡ ᱚᱰᱚᱠ ᱵᱤᱱ᱾ ᱦᱳᱭ, ᱚᱸᱰᱮ ᱠᱤᱱ ᱥᱟᱢᱵᱟᱣ ᱩᱛᱟᱹᱨᱟ᱾ ᱚᱱᱟ ᱠᱤᱱ ᱮᱢᱚᱜᱼᱟ ᱱᱤᱛᱚᱜ᱾ ᱦᱟᱱᱮ, ᱦᱟᱱᱮ, ᱦᱟᱱᱮ᱾ ᱚᱸᱰᱮ ᱨᱟᱠᱟᱵ ᱢᱮ ᱤᱫᱤ ᱢᱮ᱾ ᱱᱚᱰᱮ ᱠᱷᱟᱹᱡᱩ ᱩᱛᱟᱹᱨ ᱠᱟᱱᱟ᱾ ᱚᱱᱟ ᱫᱚ ᱟᱹᱠᱤᱱᱟᱜ ᱵᱟᱠᱷᱨᱟ᱾ ᱫᱩᱞ ᱟᱹᱠᱤᱱ ᱢᱮ ᱫᱟᱜ᱾ ᱵᱟᱫᱩᱨᱟ᱾ ᱡᱟᱦᱟᱸ ᱥᱟᱨᱮᱡᱚᱜ ᱠᱷᱟᱱ ᱵᱮᱥ ᱠᱚ ᱰᱷᱟᱹᱣ ᱟᱢ ᱵᱟᱠᱷᱟᱱ᱾ ᱦᱟᱱᱟ ᱟᱹᱜᱩᱭ ᱢᱮ ᱠᱟᱱᱟ᱾ ᱠᱟᱹᱡ ᱪᱮᱛᱟᱱ ᱨᱮ ᱮᱢᱟ ᱠᱤᱱ ᱯᱮ᱾ ᱠᱟᱹᱴᱤᱡ ᱫᱚ ᱥᱟᱨᱮᱡᱚᱜ ᱢᱟ, ᱵᱟᱠᱷᱟᱱ ᱟᱹᱵᱤᱱ ᱫᱚᱵᱤᱱ ᱢᱟ, ᱱᱤᱛᱚᱜ ᱫᱚ ᱡᱚᱡᱚᱢ, ᱚᱱᱟ ᱫᱚ ᱞᱟᱯᱮᱫ ᱡᱚᱢ ᱪᱟᱵᱟ᱾ ᱠᱟᱛᱮ ᱠᱟᱹᱴᱤᱡ ᱧᱚᱜ ᱠᱚ ᱡᱚᱢᱟ᱾ ᱡᱚᱢᱟ, ᱦᱳᱭ᱾ ᱵᱟᱨ ᱫᱷᱟᱣ ᱤᱸᱜᱩᱫ ᱢᱮ ᱟᱨ ᱢᱤᱫ ᱫᱷᱟᱣ ᱨᱮᱫᱚ ᱢᱤᱫ ᱰᱩᱵᱟᱹ ᱡᱟᱦᱟᱸ ᱛᱤᱱᱟᱹᱜ᱾ ᱡᱚᱢ ᱪᱟᱵᱟ ᱩᱛᱟᱹᱨ ᱵᱤᱱ᱾ ᱟᱨ ᱠᱟᱹᱴᱤᱡ ᱧᱚᱜ ᱫᱚᱠᱚ ᱡᱚᱢ ᱜᱮᱭᱟ᱾ ᱦᱳᱭ, ᱠᱟᱹᱴᱤᱡ ᱫᱚ᱾ ᱡᱚᱢ ᱪᱟᱵᱟ ᱵᱟᱹᱱᱩᱜ᱾ ᱯᱟᱛᱲᱟ ᱱᱚᱰᱮ ᱮᱢ ᱠᱟᱛᱮ᱾ ᱟᱹᱨᱩᱵ ᱠᱟᱹᱴᱤᱡ ᱛᱮ ᱛᱚ᱾ ᱥᱟᱨᱮᱡ ᱟᱠᱟᱫ ᱠᱤᱱ ᱪᱮ ᱵᱟᱝ? ᱚᱱᱟ ᱵᱟᱹᱴᱤ ᱠᱚ ᱤᱭᱟᱹ ᱠᱚ ᱚᱱᱛᱮ ᱨᱮ ᱜᱤᱰᱤ ᱦᱚᱴᱚ ᱠᱟᱜ ᱢᱮ᱾ ᱦᱮᱸ? ᱦᱳᱭ᱾ ᱵᱟᱭ ᱤᱭᱟᱹᱭᱮᱫᱼᱟ ᱛᱚ ᱱᱚᱛᱮ ᱟᱹᱰᱤ ᱵᱟᱝ᱾ ᱦᱟᱸᱰᱮ ᱫᱩᱞ ᱩᱛᱟᱹᱨ ᱠᱟᱜ ᱢᱮ, ᱦᱟᱸᱰᱮ ᱤᱭᱟᱹ ᱴᱩᱠᱩᱡ ᱨᱮ᱾ ᱦᱟᱸᱰᱮ ᱫᱩᱞ ᱩᱛᱟᱹᱨ ᱠᱟᱜ ᱢᱮ᱾ ᱫᱩᱞ ᱯᱮᱨᱮᱡ ᱠᱟᱜ ᱢᱮ, ᱜᱚᱜ ᱤᱫᱤ ᱢᱮ᱾ ᱵᱟᱹᱴᱤ ᱠᱚ ᱤᱫᱤ ᱠᱟᱜ ᱢᱮ ᱛᱚ᱾ ᱚᱱᱟ ᱵᱟᱹᱴᱤ ᱠᱚᱦᱚᱸ ᱛᱮ ᱜᱤᱰᱤ ᱠᱟᱜ ᱢᱮ᱾ ᱟᱹᱵᱤᱱᱟᱜ ᱠᱟᱹᱢᱤ ᱫᱚ ᱪᱟᱵᱟᱭᱮᱱᱟ ᱜᱚ᱾ ᱦᱚᱸ᱾ ᱥᱟᱵ ᱵᱤᱱ ᱫᱟᱹᱲ ᱫᱟᱹᱲ ᱛᱮ᱾ ᱱᱚᱣᱟ ᱠᱟᱹᱢᱤ ᱤᱫᱤ ᱵᱤᱱ ᱛᱚ᱾ ᱮᱱᱮᱡ ᱡᱚᱝ ᱵᱤᱱ ᱦᱟᱱᱛᱮ ᱨᱮ᱾ ᱞᱚᱴᱟ ᱫᱟᱜ ᱛᱟᱹᱵᱤᱱ ᱜᱮ᱾ ᱢᱤᱫ ᱢᱤᱫ ᱡᱚᱢ ᱵᱤᱱ, ᱦᱳᱭ᱾ ᱡᱟᱦᱟᱸ ᱥᱟᱨᱮᱡ ᱠᱚ ᱠᱟᱱᱟ, ᱡᱮᱛᱮ ᱡᱚᱢ ᱠᱟᱜ ᱢᱮ᱾ ᱟᱪᱪᱷᱟ᱾ ᱟᱨ ᱱᱤᱛᱚᱜ ᱠᱟᱛᱷᱟ ᱥᱮ᱾ ᱱᱚᱰᱮ ᱠᱟᱹᱴᱤᱡ ᱫᱚ᱾ ᱦᱳᱭ ᱢᱟ᱾ ᱪᱮᱫ ᱠᱚ? ᱪᱮᱫ ᱠᱚ? ᱱᱟᱛᱮ ᱟᱹᱜᱩ ᱢᱮ᱾ ᱚᱱᱟ ᱠᱚᱢᱟ ᱞᱟᱹᱭ ᱟᱠᱟᱫ ᱜᱮᱭᱟ, ᱵᱟᱰᱟᱭ ᱜᱮᱭᱟ, ᱞᱟᱹᱭ ᱟᱠᱟᱫ ᱜᱮᱭᱟ᱾ ᱟᱫᱚ ᱠᱚ ᱢᱮᱱᱮᱫ ᱠᱟᱱ ᱫᱚ ᱵᱟᱠᱚ ᱫᱮᱞᱟ ᱵᱚᱱ ᱥᱮ᱾ ᱛᱚᱠᱷᱚᱱ ᱟᱹᱵᱤᱱ ᱫᱚ ᱪᱮᱫ ᱱᱤᱭᱟᱹ ᱜᱮ ᱡᱮ ᱛᱤᱱᱟᱹᱜ ᱠᱟᱹᱢᱤᱭᱟ? ᱦᱳᱭ, ᱦᱳᱭ᱾ ᱦᱟᱱᱮ ᱦᱟᱱᱛᱮ᱾ ᱢᱟᱛᱠᱚᱢ ᱫᱟᱨᱮ᱾ ᱱᱚᱛᱮ ᱫᱚ ᱟᱨᱦᱚᱸ ᱥᱩᱠᱨᱤ ᱠᱚᱠᱚ ᱤᱡ ᱠᱟᱜᱼᱟ᱾ ᱦᱟᱱᱛᱮ ᱦᱟᱱᱟ ᱥᱚᱥᱚ ᱫᱟᱨᱮ ᱥᱮᱫ, ᱱᱤᱢ ᱫᱟᱨᱮ ᱥᱮᱫ ᱜᱮ ᱴᱷᱤᱠᱚᱜᱼᱟ᱾ ᱚᱱᱛᱮ ᱴᱷᱤᱠᱟᱹ ᱧᱚᱜ᱾ ᱫᱟᱜ ᱛᱮ ᱪᱟᱵᱟ ᱠᱟᱜᱼᱟᱭ ᱱᱟᱦᱟᱜ᱾ ᱫᱟᱜ ᱠᱟᱜ ᱠᱷᱟᱱᱮ ᱥᱚᱣᱟ᱾ ᱚᱱᱟ ᱫᱚ ᱞᱟᱹᱭ ᱪᱟᱵᱟ ᱟᱠᱟᱱᱟ᱾ ᱤᱫᱩ ᱡᱚᱝ ᱵᱷᱟᱹᱭ, ᱚᱱᱟ ᱵᱟᱭ ᱨᱚᱦᱚᱲ ᱴᱷᱤᱠᱟᱹ ᱠᱟᱱᱟ, ᱵᱟᱭ ᱨᱚᱦᱚᱲ ᱴᱷᱤᱠᱟᱹ ᱠᱟᱱᱟ᱾ ᱦᱚᱸ, ᱫᱮᱞᱟ ᱵᱚ ᱪᱤᱠᱟᱹᱭᱟ? ᱚᱱᱟ ᱫᱮᱞᱟ ᱵᱚ, ᱚᱱᱟ ᱢᱟᱛᱠᱚᱢ ᱤᱭᱟᱹ, ᱪᱮᱫ ᱥᱚᱥᱚ ᱠᱚ᱾ ᱟᱨ ᱵᱟᱝᱠᱷᱟᱱ ᱱᱚᱰᱮ ᱥᱚᱱᱟᱲ ᱥᱚᱱᱟᱲ ᱥᱚ ᱜᱮ ᱛᱟᱦᱮᱱᱟ᱾ ᱛᱟᱨᱟ ᱥᱟᱨᱮᱡ ᱠᱟᱜ ᱵᱤᱱ, ᱚᱱᱟ ᱵᱤᱱ ᱤᱫᱤᱭᱟ᱾ ᱩᱱᱟᱹᱜ ᱟᱨ ᱠᱚᱢ ᱫᱷᱟᱨᱟ, ᱤᱭᱟᱹ ᱠᱚᱢ ᱫᱷᱟᱨᱟ, ᱠᱟᱹᱴᱤᱡ ᱠᱚᱢ ᱫᱷᱟᱨᱟ᱾ ᱮᱠᱟᱞ ᱛᱤᱱᱟᱹᱜ ᱥᱩᱱᱩᱢ᱾ ᱟᱯᱮ ᱢᱟ ᱢᱤᱫᱴᱟᱝ ᱟᱨ ᱵᱟᱨᱭᱟ ᱜᱟᱱ ᱠᱚᱢ ᱢᱮ, ᱠᱚᱢ ᱢᱮ, ᱟᱨ ᱠᱟᱹᱴᱤᱡ, ᱟᱨ ᱠᱟᱹᱴᱤᱡ ᱠᱚᱢ ᱢᱮ᱾ ᱦᱮᱸ, ᱵᱟᱥ, ᱛᱟᱦᱮᱱᱟ᱾ ᱦᱚᱸ, ᱥᱟᱨᱮᱡ ᱦᱩᱭᱩᱜᱼᱟ ᱱᱟᱦᱟᱜ, ᱫᱮᱞᱟ ᱵᱚᱱ ᱱᱟᱦᱟᱜ᱾ ᱟᱨ ᱵᱚᱨ ᱥᱮᱸᱜᱮᱞ ᱪᱮᱫ ᱜᱮ ᱥᱤᱞ?